ᱜᱷᱩᱥ ᱜᱩᱰᱩ ᱟᱨ ᱚᱱᱤᱞ ᱪᱚᱱᱫᱨᱚ ᱢᱟᱨᱟᱱᱰᱤᱭᱟᱜ ᱡᱟᱦᱟᱸ ᱠᱚᱱᱴᱨᱳᱵᱷᱟᱨᱥᱤ ᱢᱮᱱᱟᱜᱼᱟ, ᱚᱱᱟ ᱞᱟᱦᱟ ᱥᱮᱫ ᱜᱮ ᱵᱟᱲᱦᱟᱣ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ, ᱱᱩᱠᱤᱱ ᱡᱟᱦᱟᱸ ᱥᱠᱨᱤᱱ ᱨᱮ ᱵᱟᱨ ᱦᱚᱲ ᱯᱮ ᱧᱮᱞ ᱧᱟᱢᱮᱫ ᱠᱤᱱᱟ, ᱢᱤᱫᱴᱮᱡ ᱫᱚ ᱠᱟᱱᱟᱭ ᱜᱷᱩᱥ ᱜᱩᱰᱩ ᱟᱨ ᱢᱤᱫᱴᱮᱡ ᱫᱚ ᱠᱟᱱᱟᱭ ᱚᱱᱤᱞ ᱪᱚᱱᱫᱨᱚ ᱢᱟᱱᱰᱤ᱾ ᱱᱩᱠᱤᱱᱟᱜ ᱵᱤᱪ ᱨᱮ ᱡᱟᱦᱟᱸ ᱠᱚᱱᱴᱨᱳᱵᱷᱟᱨᱥᱤ ᱢᱮᱱᱟᱜᱼᱟ, ᱰᱮ ᱵᱟᱭ ᱰᱮ ᱞᱟᱦᱟ ᱥᱮᱫ ᱜᱮ ᱵᱟᱲᱦᱟᱣ ᱪᱟᱞᱟᱜ ᱠᱟᱱᱟ᱾ ᱡᱟᱦᱟᱸ ᱱᱩᱭ ᱵᱚᱱ ᱧᱮᱞ ᱧᱟᱢᱮ ᱠᱟᱱᱟ ᱚᱱᱤᱞ ᱪᱚᱱᱫᱨᱚ ᱢᱟᱨᱟᱱᱰᱤ, ᱱᱩᱭ ᱫᱚ ᱟᱭᱢᱟ ᱞᱮᱠᱟᱱᱟᱜ ᱪᱮᱞᱮᱧᱡᱽ, ᱡᱟᱦᱟᱸ ᱫᱚ ᱜᱷᱩᱥ ᱜᱩᱰᱩᱭ ᱮᱢ ᱠᱟᱣᱫᱮᱭᱟ, ᱡᱟᱦᱟᱸ ᱫᱚ 60 ᱞᱟᱠᱷ, 30 ᱞᱟᱠᱷ ᱴᱟᱠᱟ ᱨᱮᱱᱟᱜ ᱪᱮᱞᱮᱧᱡᱽ ᱛᱟᱦᱮᱸ ᱞᱮᱱᱟ᱾ ᱞᱮᱠᱤᱱ ᱜᱷᱩᱥ ᱜᱩᱰᱩ ᱱᱚᱣᱟ ᱠᱟᱛᱷᱟ ᱦᱚᱸ ᱵᱟᱭ ᱮᱠᱥᱮᱯᱴ ᱠᱟᱜᱼᱟ ᱥᱮ ᱱᱚᱣᱟ ᱪᱮᱞᱮᱧᱡᱽ ᱦᱚᱸ ᱵᱟᱭ ᱮᱠᱥᱮᱯᱴ ᱠᱟᱜᱼᱟ᱾ ᱜᱟᱛᱮ ᱠᱚ, ᱟᱨᱦᱚᱸ ᱢᱤᱫᱴᱮᱡ ᱪᱤᱡᱽ ᱮ ᱢᱮᱱ ᱞᱮᱫᱟ ᱚᱱᱤᱞ ᱪᱚᱱᱫᱨᱚ ᱢᱟᱨᱟᱱᱰᱤ, ᱡᱟᱦᱟᱸ ᱫᱚ ᱦᱟᱢᱮᱥᱟ ᱱᱮᱜᱮᱴᱤᱵᱷᱤᱴᱤ ᱤᱭᱩᱴᱤᱭᱩᱵ ᱨᱮ ᱯᱷᱮᱞᱟᱣ ᱨᱮᱱᱟᱜ ᱠᱳᱥᱤᱥ ᱠᱟᱜᱼᱟ᱾ ᱩᱱᱤ ᱢᱮᱱ ᱞᱮᱫᱟᱭ ᱠᱤ ᱟᱜᱟᱨ ᱟᱢ ᱱᱚᱣᱟ ᱠᱚ ᱠᱟᱛᱷᱟ ᱵᱟᱲᱟᱭ ᱥᱟᱱᱟᱭᱮᱫ ᱢᱮᱭᱟ, ᱛᱚ ᱰᱤᱵᱮᱴ ᱨᱮ ᱦᱤᱡᱩᱜ ᱢᱮ᱾ ᱛᱚ ᱡᱟᱦᱟᱸ ᱜᱷᱩᱥ ᱜᱩᱰᱩ ᱢᱮᱱᱟᱭᱟ, ᱱᱩᱭ ᱦᱚᱸ ᱰᱤᱵᱮᱴ ᱨᱮ ᱵᱟᱭ ᱯᱚᱦᱚᱸᱪᱟᱣ ᱠᱟᱱᱟ, ᱡᱚᱵᱠᱤ ᱯᱚᱦᱚᱸᱪᱟᱣ ᱠᱚᱜᱼᱟᱭ ᱟᱨ ᱩᱱᱤ ᱥᱟᱶᱛᱮ ᱟᱪᱪᱷᱟ ᱛᱮ ᱰᱤᱵᱮᱴ ᱠᱮᱭᱟ᱾ ᱜᱟᱛᱮ ᱠᱚ, ᱱᱚᱣᱟ ᱠᱟᱛᱷᱟ ᱫᱚ ᱥᱩᱨᱩᱭᱮᱱᱟ ᱡᱟᱦᱟᱸ ᱢᱟᱞᱛᱤ ᱫᱤᱫᱤ ᱢᱮᱱᱟᱭᱟ, ᱡᱟᱦᱟᱸ ᱫᱚ ᱢᱤᱫᱴᱮᱡ ᱥᱟᱱᱛᱷᱟᱞᱤ ᱨᱮᱱ ᱴᱤᱪᱟᱨ ᱵᱚᱱ ᱢᱮᱱ ᱫᱟᱲᱮᱭᱟᱭᱟ᱾ ᱱᱤᱛᱚᱜ ᱟᱭᱢᱟ ᱜᱟᱱ ᱜᱤᱫᱽᱨᱟᱹ ᱢᱚᱡᱽ ᱛᱟᱹᱨᱤᱠᱮ ᱛᱮ ᱯᱟᱲᱦᱟᱣᱮᱫ ᱠᱚᱣᱟ ᱡᱤᱞᱤᱝ ᱥᱮᱨᱮᱝ ᱟᱛᱳ ᱨᱮ᱾ ᱡᱟᱵ ᱩᱱᱤ ᱵᱷᱟᱭᱨᱟᱞ ᱮᱱᱟᱭ, ᱛᱚ ᱩᱱ ᱠᱷᱚᱱ ᱜᱮ ᱱᱩᱠᱤᱱ ᱵᱤᱪ ᱨᱮ ᱠᱚᱱᱴᱨᱳᱵᱷᱟᱨᱥᱤ ᱫᱚ ᱮᱦᱚᱵ ᱮᱱᱟ᱾ ᱜᱟᱛᱮ ᱠᱚ, ᱥᱟᱱᱟᱢ ᱠᱷᱚᱱ ᱢᱤᱫᱴᱮᱡ ᱱᱚᱣᱟ ᱯᱷᱮᱠᱴ ᱠᱟᱛᱷᱟ ᱫᱚ ᱱᱚᱣᱟ ᱠᱟᱱᱟ ᱠᱤ ᱱᱩᱠᱤᱱ ᱵᱟᱱᱟ ᱦᱚᱲ ᱨᱮ, ᱪᱟᱦᱮ ᱜᱷᱩᱥ ᱜᱩᱰᱩ ᱦᱩᱭᱮᱱ, ᱪᱟᱦᱮ ᱱᱩᱭ ᱚᱱᱤᱞ ᱪᱚᱱᱫᱨᱚ ᱢᱟᱱᱰᱤ ᱦᱩᱭᱮᱱ, ᱱᱩᱠᱤᱱ ᱵᱟᱱᱟ ᱦᱚᱲ ᱜᱮ ᱜᱨᱟᱣᱩᱱᱰ ᱞᱮᱵᱮᱞ ᱨᱮ ᱪᱟᱞᱟᱣ ᱠᱟᱛᱮ ᱠᱤᱱ ᱠᱟᱛᱷᱟ ᱫᱟᱲᱮ ᱠᱮᱭᱟ, ᱩᱱᱤ ᱥᱟᱶ ᱛᱮᱠᱤᱱ ᱜᱟᱞᱢᱟᱨᱟᱣ ᱠᱚᱜᱼᱟ ᱠᱤ ᱪᱮᱫ ᱠᱟᱱᱟ ᱵᱟᱝ ᱠᱟᱱᱟ ᱚᱸᱰᱮᱱᱟᱜ ᱥᱛᱷᱤᱛᱤ, ᱚᱸᱰᱮᱱᱟᱜ ᱟᱛᱳ ᱨᱮᱱ ᱦᱚᱲ ᱠᱷᱚᱱ ᱥᱟᱪᱟᱭ ᱵᱟᱲᱟᱭ ᱨᱮᱱᱟᱜ ᱠᱤᱱ ᱠᱳᱥᱤᱥ ᱠᱮᱭᱟ᱾ ᱞᱮᱠᱤᱱ ᱵᱟᱝ, ᱡᱟᱦᱟᱸ ᱱᱩᱭ ᱚᱱᱤᱞ ᱪᱚᱱᱫᱨᱚ ᱢᱟᱨᱟᱱᱰᱤ ᱢᱮᱱᱟᱭᱟ, ᱱᱩᱭ ᱫᱚ ᱵᱟᱥ ᱟᱭᱟᱜ ᱡᱟᱦᱟᱸ ᱢᱚᱱ ᱜᱷᱲᱟᱱᱛ ᱠᱟᱦᱟᱱᱤ ᱵᱮᱱᱟᱣ ᱠᱮᱫᱟᱭ ᱟᱨ ᱚᱱᱟ ᱠᱟᱦᱟᱱᱤ ᱛᱮᱜᱮ ᱡᱟᱦᱟᱸ ᱫᱤᱥᱚᱢ ᱦᱚᱲ, ᱡᱟᱦᱟᱸ ᱢᱟᱞᱛᱤ ᱫᱤᱫᱤ ᱵᱷᱟᱭᱨᱟᱞ ᱠᱟᱱ ᱛᱟᱦᱮᱱᱟ, ᱱᱩᱭ ᱢᱮᱱᱤᱯᱩᱞᱮᱴ ᱨᱮᱱᱟᱜ ᱮ ᱠᱳᱥᱤᱥ ᱠᱮᱫᱟ ᱠᱤ ᱢᱟᱞᱛᱤ ᱫᱤᱫᱤ ᱫᱚ ᱯᱟᱭᱥᱟ ᱨᱮᱱ ᱞᱳᱵᱷᱤ ᱠᱟᱱᱟᱭ, ᱯᱟᱭᱥᱟᱭ ᱠᱚᱭᱮᱫ ᱠᱚᱣᱟ ᱭᱟ ᱯᱟᱭᱥᱟ ᱛᱮ ᱯᱟᱲᱦᱟᱣᱮᱫ ᱠᱚᱣᱟᱭ, NGO ᱠᱮ ᱛᱷᱨᱩ ᱱᱚᱣᱟ ᱫᱚ ᱪᱟᱞᱟᱜ ᱠᱟᱱᱟ, ᱱᱚᱣᱟ ᱠᱚ ᱞᱳᱜᱳ ᱚᱠᱟ ᱠᱷᱚᱱ ᱦᱮᱡ ᱮᱱᱟ, ᱢᱤᱰ ᱰᱮ ᱢᱤᱞ ᱚᱠᱟ ᱠᱷᱚᱱ ᱦᱤᱡᱩᱜ ᱠᱟᱱᱟ, ᱱᱩᱠᱩᱣᱟᱜ ᱨᱟᱱ ᱢᱩᱨᱜᱟᱹᱱ ᱚᱠᱟ ᱠᱷᱚᱱ ᱦᱤᱡᱩᱜ ᱠᱟᱱᱟ, ᱱᱚᱣᱟ ᱠᱚ ᱠᱟᱛᱷᱟ ᱵᱟᱥ ᱢᱤᱫᱴᱮᱡ ᱥᱟᱣᱟᱞ ᱠᱮᱫᱟ ᱚᱱᱟ ᱤᱭᱩᱴᱤᱭᱩᱵ ᱨᱮ᱾ ᱡᱚᱵᱠᱤ ᱱᱚᱣᱟ ᱠᱟᱛᱷᱟ ᱵᱚᱦᱩᱛ ᱟᱪᱪᱷᱟ ᱛᱟᱹᱨᱤᱠᱟ ᱛᱮ ᱡᱤᱞᱤᱝ ᱥᱮᱨᱮᱝ ᱟᱛᱳ ᱪᱟᱞᱟᱣ ᱠᱟᱛᱮ ᱚᱸᱰᱮ ᱨᱮᱱ ᱦᱚᱲ ᱥᱟᱶᱛᱮ ᱚᱸᱰᱮ ᱨᱮᱱ ᱡᱟᱦᱟᱸᱭ ᱴᱤᱪᱟᱨ ᱢᱮᱱᱟᱭᱟ, ᱡᱟᱦᱟᱸ ᱫᱚ ᱟᱵᱚ ᱢᱟᱞᱛᱤ ᱫᱤᱫᱤ ᱢᱮᱱᱛᱮ ᱱᱤᱛᱚᱜ ᱵᱷᱟᱭᱨᱟᱞ ᱠᱟᱱ, ᱩᱱᱤ ᱵᱚᱱ ᱵᱟᱲᱟᱭᱟ, ᱩᱱᱤ ᱴᱷᱮᱡ ᱠᱷᱩᱫ ᱪᱟᱞᱟᱣ ᱠᱟᱛᱮ ᱱᱚᱣᱟ ᱠᱟᱛᱷᱟᱭ ᱠᱩᱞᱤ ᱠᱮᱭᱟ ᱠᱤ ᱪᱮᱫ ᱞᱮᱠᱟᱨᱮ ᱱᱚᱣᱟ ᱠᱚ ᱦᱤᱡᱩᱜ ᱠᱟᱱᱟ, ᱛᱚ ᱡᱚᱛᱚᱣᱟᱜ ᱪᱤᱡᱽ ᱮᱱᱥᱟᱨ ᱵᱚᱦᱩᱛ ᱡᱚᱞᱫᱤ ᱦᱮᱡ ᱠᱚᱜᱼᱟ᱾ ᱟᱨ ᱢᱤᱫᱴᱮᱡ ᱯᱷᱮᱠᱴ, ᱢᱚᱛᱞᱚᱵ ᱢᱮᱱ ᱫᱟᱲᱮᱭᱟᱜᱼᱟ ᱵᱚᱱ ᱠᱤ ᱱᱩᱭ ᱫᱚ ᱥᱤᱨᱯ ᱚᱨ ᱥᱤᱨᱯ ᱟᱭᱟᱜ ᱤᱭᱩᱴᱤᱭᱩᱵ ᱨᱮ ᱵᱷᱤᱭᱩᱡᱽ ᱵᱟᱲᱦᱟᱣ ᱞᱟᱹᱜᱤᱫ ᱛᱮ, ᱦᱚᱲ ᱢᱮᱱᱩᱯᱩᱞᱮᱴ ᱞᱟᱹᱜᱤᱫ ᱛᱮ ᱥᱤᱨᱯ ᱱᱚᱝᱠᱟᱱᱟᱜ ᱠᱟᱹᱢᱤ ᱫᱚᱭ ᱠᱟᱹᱢᱤ ᱟᱠᱟᱫᱼᱟ᱾ ᱜᱟᱛᱮ ᱠᱚ, ᱤᱱᱟᱹᱜ ᱤᱡᱤ ᱛᱟᱹᱨᱤᱠᱟ ᱛᱮ ᱟᱵᱚ ᱡᱷᱟᱲᱠᱷᱚᱸᱰ ᱨᱮᱱ ᱡᱟᱦᱟᱸ ᱢᱚᱬᱮᱴᱤ ᱤᱭᱩᱴᱩᱵᱟᱨ ᱠᱚ ᱯᱚᱦᱚᱸᱪᱟᱣ ᱦᱚᱪᱚ ᱠᱟᱱᱟ ᱱᱤᱛ ᱦᱟᱹᱵᱤᱡ ᱛᱮ ᱡᱮᱞᱮᱧ ᱥᱮᱨᱮᱧ ᱟᱛᱳ, ᱡᱟᱦᱟᱸ ᱫᱚ ᱯᱩᱨᱩᱞᱤᱭᱟ ᱨᱮᱭᱟᱜ ᱟᱡᱳᱫᱤᱭᱟ ᱵᱩᱨᱩ ᱪᱮᱛᱟᱱ ᱨᱮ ᱢᱮᱱᱟᱜᱼᱟ, ᱚᱸᱰᱮ ᱠᱚ ᱯᱚᱦᱚᱸᱪᱟᱣ ᱦᱚᱪᱚ ᱠᱟᱱᱟ᱾ ᱟᱹᱰᱤ ᱫᱩᱠ ᱠᱚᱥᱴᱚ ᱛᱮᱠᱚ ᱯᱚᱦᱚᱸᱪᱟᱣ ᱠᱟᱱᱟ ᱟᱵᱚ ᱡᱷᱟᱲᱠᱷᱚᱸᱰ ᱨᱮᱱ ᱤᱭᱩᱴᱩᱵᱟᱨ᱾ ᱞᱮᱠᱤᱱ ᱡᱟᱦᱟᱸ ᱱᱩᱠᱩ ᱵᱷᱩᱥ ᱜᱩᱰᱩ ᱢᱮᱱᱟᱭᱟ ᱥᱮ ᱱᱩᱭ ᱚᱱᱤᱞ ᱪᱚᱸᱫᱽᱨᱚ ᱢᱟᱱᱰᱤ ᱢᱮᱱᱟᱭᱟ, ᱱᱩᱭ ᱦᱚᱸ ᱵᱩᱡᱷᱟᱹᱜ ᱠᱟᱱᱟ ᱞᱮᱝᱜᱩᱭᱮᱡᱽ ᱛᱮᱫᱚ ᱠᱤ ᱚᱱᱟ ᱮᱨᱤᱭᱟ ᱨᱮᱱ ᱠᱟᱱ ᱜᱮᱭᱟ, ᱵᱟᱝᱜᱟᱞ ᱮᱨᱤᱭᱟ ᱨᱮᱱ ᱠᱟᱱ ᱜᱮᱭᱟ᱾ ᱛᱚ ᱱᱩᱭ ᱪᱮᱫᱟᱜ ᱵᱟᱭ ᱯᱚᱦᱚᱸᱪᱟᱣ ᱞᱮᱱᱟ? ᱪᱮᱫᱟᱜ ᱥᱮ ᱞᱟᱦᱟ ᱨᱮᱜᱮ ᱱᱩᱭ ᱵᱟᱹᱲᱤᱡ ᱮ ᱠᱟᱹᱢᱤ ᱟᱠᱟᱫᱼᱟ, ᱟᱨ ᱚᱱᱟ ᱵᱟᱹᱲᱤᱡ ᱠᱟᱹᱢᱤ ᱫᱚ ᱦᱩᱭᱩᱜ ᱠᱟᱱ ᱛᱟᱭᱟ ᱠᱤ ᱩᱱᱤ ᱵᱟᱨᱮᱛᱮ ᱵᱟᱹᱲᱤᱡ ᱮ ᱨᱚᱲ ᱟᱠᱟᱫᱼᱟ᱾ ᱟᱜᱟᱨ ᱩᱱᱤ ᱵᱟᱨᱮᱛᱮ ᱥᱟᱹᱦᱤ ᱪᱤᱡᱽ ᱮ ᱨᱚᱲ ᱠᱮᱭᱟ, ᱯᱚᱡᱤᱴᱤᱵᱷ ᱮ ᱨᱚᱲ ᱠᱮᱭᱟ, ᱭᱟ ᱚᱱᱟ ᱟᱛᱳ ᱨᱮ ᱪᱟᱞᱟᱣ ᱠᱟᱛᱮ ᱜᱨᱟᱣᱩᱱᱰ ᱞᱮᱵᱮᱞ ᱨᱮ ᱪᱟᱞᱟᱣ ᱠᱟᱛᱮ ᱩᱱᱤ ᱨᱤᱯᱳᱨᱴᱤᱝ ᱠᱮᱭᱟᱭ, ᱟᱡ ᱠᱷᱩᱫ ᱨᱮ ᱟᱹᱰᱤ ᱢᱟᱨᱟᱝ ᱨᱤᱯᱳᱨᱴᱟᱨ ᱮ ᱢᱚᱱᱮᱜ ᱠᱟᱱᱟ ᱠᱤ ᱤᱧ ᱫᱚ ᱢᱤᱫᱴᱮᱱ ᱨᱤᱯᱳᱨᱴᱟᱨ ᱠᱟᱹᱱᱟᱹᱧ᱾ ᱩᱱᱤᱭᱟᱜ ᱡᱟᱦᱟᱸ ᱞᱮᱝᱜᱩᱭᱮᱡᱽ ᱢᱮᱱᱟᱜ ᱛᱟᱭᱟ, ᱩᱱᱤᱭᱟᱜ ᱡᱟᱦᱟᱸ ᱠᱚᱢᱤᱭᱩᱱᱤᱠᱮᱥᱚᱱ ᱥᱠᱤᱞ ᱢᱮᱱᱟᱜ ᱛᱟᱭᱟ, ᱟᱯᱮ ᱯᱮ ᱧᱮᱞ ᱫᱟᱲᱮᱭᱟᱛᱟᱭᱟ ᱠᱤ ᱪᱮᱫ ᱞᱮᱠᱟᱭ ᱨᱚᱲ ᱮᱫᱟ᱾ ᱦᱮᱸ, ᱛᱚ ᱩᱱᱤ ᱫᱚ ᱢᱤᱫᱴᱮᱱ ᱨᱤᱯᱳᱨᱴᱟᱨ ᱮ ᱢᱚᱱᱮᱜ ᱠᱟᱱᱟ ᱠᱷᱩᱫ ᱨᱮ᱾ ᱛᱚ ᱴᱷᱤᱠ ᱜᱮᱭᱟ ᱵᱷᱟᱭ, ᱟᱜᱟᱨ ᱟᱢ ᱨᱤᱯᱳᱨᱴᱟᱨ ᱠᱟᱱᱟᱢ ᱛᱚ ᱨᱤᱯᱳᱨᱴᱤᱝ ᱞᱮᱠᱟ ᱩᱠᱩᱨᱮᱢ ᱠᱟᱹᱢᱤ ᱞᱮᱫᱟ? ᱢᱤᱫᱴᱮᱱ ᱨᱤᱯᱳᱨᱴᱟᱨᱟᱜ ᱡᱟᱦᱟᱸ ᱛᱷᱟᱣᱴ ᱯᱨᱚᱥᱮᱥ ᱛᱟᱦᱮᱱ ᱠᱟᱱᱟ, ᱚᱱᱟ ᱦᱤᱥᱟᱹᱵ ᱛᱮ ᱟᱢ ᱩᱠᱩᱨᱮᱢ ᱠᱟᱹᱢᱤ ᱞᱮᱫᱟ? ᱟᱢ ᱥᱟᱱᱟᱢ ᱠᱷᱚᱱ ᱞᱟᱦᱟᱨᱮ ᱱᱚᱣᱟ ᱱᱤᱭᱩᱡᱽ ᱵᱷᱟᱭᱨᱟᱞ ᱮᱱᱟ, ᱟᱢ ᱥᱟᱱᱟᱢ ᱠᱷᱚᱱ ᱯᱮᱦᱞᱮ ᱚᱱᱟ ᱟᱛᱳᱢ ᱪᱟᱞᱟᱣ ᱠᱚᱜᱼᱟ, ᱢᱟᱞᱛᱤ ᱫᱤᱫᱤ ᱥᱟᱶ ᱮᱢ ᱧᱟᱯᱟᱢ ᱠᱚᱜᱼᱟ, ᱵᱟᱝᱠᱟ ᱫᱟᱫᱟ ᱡᱟᱦᱟᱸᱭ ᱢᱮᱱᱟᱭᱟ ᱩᱱᱤ ᱥᱟᱶ ᱮᱢ ᱧᱟᱯᱟᱢ ᱠᱚᱜᱼᱟ, ᱩᱱᱠᱤᱱᱮᱢ ᱠᱩᱞᱤ ᱠᱮᱠᱤᱱᱟ ᱪᱮᱫ ᱠᱟᱱᱟ ᱵᱟᱝ ᱠᱟᱱᱟ, ᱟᱛᱳ ᱦᱚᱲ ᱥᱟᱶᱛᱮ ᱨᱤᱵᱷᱤᱭᱩᱢ ᱦᱟᱛᱟᱣ ᱠᱮᱭᱟ, ᱩᱱᱠᱩ ᱜᱤᱫᱽᱨᱟᱹ ᱥᱟᱶᱛᱮ ᱨᱤᱵᱷᱤᱭᱩᱢ ᱦᱟᱛᱟᱣ ᱠᱮᱭᱟ᱾ ᱦᱟᱨᱮᱠ ᱪᱤᱡᱽ ᱟᱢ ᱢᱤᱫᱴᱮᱡ ᱢᱚᱛᱞᱚᱵ ᱚᱰᱤᱭᱮᱱᱥ ᱴᱷᱮᱡ ᱥᱟᱹᱦᱤ ᱡᱟᱱᱠᱟᱨᱤᱢ ᱯᱚᱦᱚᱸᱪᱟᱣ ᱫᱟᱲᱮᱭᱟᱜ ᱠᱮᱭᱟ᱾ ᱞᱮᱠᱤᱱ ᱵᱟᱝ, ᱟᱢ ᱫᱚ ᱥᱤᱨᱤᱯ ᱚᱨ ᱥᱤᱨᱤᱯ ᱱᱚᱣᱟ ᱥᱚᱢᱟᱡᱽ ᱨᱮ, ᱥᱳᱥᱟᱞ ᱢᱤᱰᱤᱭᱟ ᱨᱮ ᱟᱵᱚ ᱥᱟᱱᱛᱟᱞ ᱟᱹᱫᱤᱵᱟᱹᱥᱤ ᱥᱤᱨᱤᱯ ᱢᱮᱱᱩᱯᱩᱞᱮᱴ ᱨᱮᱱᱟᱜ ᱮᱢ ᱠᱳᱥᱤᱥ ᱠᱟᱜᱼᱟ᱾ ᱟᱨ ᱱᱚᱣᱟ ᱛᱮᱜᱮ ᱱᱤᱛᱚᱜ ᱡᱟᱦᱟᱸ ᱤᱱᱟᱹᱜ ᱟᱭᱢᱟ ᱜᱟᱱ ᱨᱳᱥᱴᱟᱨ ᱟᱢ ᱛᱟᱭᱚᱢ ᱨᱮᱠᱚ ᱯᱟᱲᱟᱣ ᱠᱟᱱᱟ᱾ ᱟᱨ ᱱᱤᱛᱚᱜ ᱰᱮ ᱵᱟᱭ ᱰᱮ ᱟᱨᱦᱚᱸ ᱵᱷᱤᱰᱤᱭᱳᱢ ᱟᱹᱜᱩᱭᱮᱫᱟ ᱟᱨ ᱦᱟᱢᱮᱥᱟ ᱢᱤᱫᱴᱮᱡ ᱠᱟᱛᱷᱟ ᱜᱮᱢ ᱨᱚᱲ ᱮᱫᱟ ᱠᱤ ᱵᱚᱞᱮ ᱤᱧ ᱫᱚᱧ ᱥᱟᱹᱦᱤ ᱜᱮᱭᱟ᱾ ᱧᱮᱞ ᱢᱮ ᱥᱟᱨ ᱡᱤ, ᱟᱢ ᱫᱚ ᱤᱱᱥᱟᱱ ᱠᱟᱱ ᱜᱮᱭᱟᱢ, ᱴᱷᱤᱠ ᱥᱮ? ᱟᱨ ᱢᱤᱫᱴᱮᱡ ᱤᱱᱥᱟᱱ ᱠᱷᱚᱱ ᱫᱚ ᱡᱟᱦᱟᱸ ᱛᱤᱱᱟᱹᱜ ᱟᱢ ᱡᱟᱦᱟᱸᱴᱟᱜ ᱞᱮᱵᱮᱞ ᱨᱮᱜᱮᱢ ᱛᱟᱦᱮᱱ, ᱜᱟᱹᱞᱛᱤ ᱫᱚ ᱦᱟᱨ ᱮᱠ ᱤᱱᱥᱟᱱ ᱠᱷᱚᱱ ᱦᱩᱭᱩᱜ ᱠᱟᱱ ᱜᱮᱭᱟ᱾ ᱛᱚ ᱚᱱᱠᱟ ᱟᱢ ᱦᱚᱸ ᱮᱠᱥᱮᱯᱴ ᱢᱮᱥᱮ ᱠᱤ ᱥᱞᱤᱯ ᱚᱯᱷ ᱴᱟᱝ, ᱤᱧᱟᱹᱜ ᱡᱩᱵᱟᱱ ᱯᱷᱤᱥᱞᱟᱹᱣ ᱮᱱ ᱛᱤᱧᱟᱹ, ᱡᱟᱦᱟᱸ ᱣᱟᱡᱟ ᱛᱮᱜᱮ ᱵᱚᱞᱮ ᱤᱧ ᱫᱚ ᱱᱚᱣᱟ ᱜᱟᱞᱟᱛ ᱠᱟᱛᱷᱟᱧ ᱨᱚᱲ ᱠᱮᱫᱟ᱾ ᱮᱠᱥᱮᱯᱴ ᱢᱮ, ᱱᱩᱱᱟᱹᱜ ᱡᱟᱹᱥᱛᱤ ᱠᱚᱱᱴᱨᱳᱵᱷᱟᱨᱥᱤ ᱵᱟᱲᱦᱟᱣ ᱨᱮᱱᱟᱜ ᱠᱳᱭ ᱢᱟᱢᱞᱟ ᱜᱮ ᱵᱟᱝ ᱠᱟᱱᱟ, ᱠᱳᱭ ᱵᱟᱛ ᱜᱮ ᱵᱟᱝ ᱠᱟᱱᱟ, 60 ᱞᱟᱠᱷ 30 ᱞᱟᱠᱷ ᱨᱮᱱᱟᱜ ᱠᱳᱭ ᱵᱟᱛ ᱜᱮ ᱵᱟᱝ ᱠᱟᱱᱟ᱾ ᱟᱜᱟᱨ ᱟᱢ ᱢᱟᱱ ᱞᱮᱛᱮ ᱦᱮᱸ ᱠᱤ ᱱᱚᱣᱟ ᱪᱮᱞᱮᱧᱡᱽ ᱵᱷᱩᱥ ᱜᱩᱰᱩᱭ ᱮᱠᱥᱮᱯᱴ ᱫᱟ, ᱭᱟ ᱡᱚ ᱵᱷᱤ ᱟᱢ ᱵᱷᱩᱥ ᱜᱩᱰᱩ ᱪᱮᱞᱮᱧᱡᱽ ᱮᱢᱟᱭ ᱠᱟᱱᱟ 30 ᱞᱟᱠᱷ ᱨᱮᱱᱟᱜ, ᱛᱚ 30 ᱞᱟᱠᱷ ᱯᱚᱭᱥᱟ ᱵᱚᱦᱩᱛ ᱢᱟᱨᱟᱝ ᱦᱩᱭᱩᱜ ᱠᱟᱱᱟ᱾ ᱟᱜᱟᱨ ᱱᱚᱣᱟ 30 ᱞᱟᱠᱷ ᱯᱚᱭᱥᱟ ᱛᱮᱜᱮ ᱟᱢᱮᱢ ᱢᱮᱱ ᱢᱮ ᱠᱤ ᱟᱜᱟᱨ ᱤᱧ ᱱᱚᱣᱟ ᱠᱟᱛᱷᱟ ᱵᱟᱹᱲᱤᱡ ᱤᱧ ᱨᱚᱲ ᱟᱠᱟᱫ, ᱢᱮᱱᱠᱷᱟᱱ ᱱᱚᱣᱟ 30 ᱞᱟᱠᱷ ᱴᱟᱠᱟ ᱤᱧ ᱨᱮᱸᱜᱮᱡ ᱦᱚᱲ ᱜᱤᱫᱽᱨᱟᱹ ᱴᱷᱮᱱ ᱤᱧ ᱞᱟᱜᱟᱣᱟ, ᱡᱟᱦᱟᱸᱭ ᱜᱤᱫᱽᱨᱟᱹ ᱯᱚᱭᱥᱟ ᱚᱵᱷᱟᱵ ᱛᱮ ᱵᱟᱝ ᱫᱚ ᱠᱚᱯᱤ ᱠᱤᱛᱟᱹᱵ ᱵᱟᱠᱚ ᱦᱟᱛᱟᱣ ᱫᱟᱲᱮᱭᱟᱜ ᱠᱟᱱᱟ, ᱛᱚ ᱩᱱᱠᱩ ᱜᱤᱫᱽᱨᱟᱹ ᱤᱧ ᱮᱠᱥᱴᱨᱟ ᱠᱞᱟᱥ ᱤᱧ ᱮᱢᱟᱣ ᱠᱚᱣᱟ, ᱮᱠᱥᱴᱨᱟ ᱴᱤᱭᱩᱥᱚᱱ ᱤᱧ ᱮᱢᱟᱣ ᱠᱚᱣᱟ, ᱚᱱᱟᱨᱮ ᱪᱮᱞᱮᱧᱡᱽ ᱢᱮᱥᱮ᱾ ᱟᱢ ᱱᱚᱝᱠᱟᱱᱟᱜ ᱪᱮᱞᱮᱧᱡᱽ ᱫᱚ ᱪᱮᱫ ᱦᱩᱭᱩᱜ ᱠᱟᱱᱟ? ᱟᱵᱚᱣᱟᱜ ᱥᱚᱢᱟᱡᱽ ᱟᱢ ᱪᱮᱫ ᱵᱚᱞᱮ ᱞᱟᱹᱭ ᱥᱟᱱᱟᱭᱮᱫ ᱢᱮᱭᱟ ᱟᱵᱚ ᱥᱚᱢᱟᱡᱽ ᱨᱮᱱ ᱦᱚᱲ ᱞᱟᱹᱜᱤᱫ? ᱟᱵᱚ ᱥᱚᱢᱟᱡᱽ ᱪᱮᱫ ᱢᱳᱴᱤᱵᱷᱮᱥᱚᱱ ᱮᱢ ᱮᱢᱟᱣ ᱠᱚ ᱞᱟᱹᱜᱤᱫ, ᱪᱮᱫ ᱢᱮᱥᱮᱡᱽ ᱮᱢ ᱮᱢᱟᱣ ᱠᱚ ᱞᱟᱹᱜᱤᱫ ᱠᱤ ᱢᱤᱫᱴᱮᱡ ᱯᱟᱨᱥᱚᱱ ᱥᱟᱶᱛᱮ ᱵᱚᱞᱮ ᱟᱢᱮᱢ ᱪᱮᱞᱮᱧᱡᱽ ᱠᱮᱫᱟ ᱟᱨ ᱩᱱᱤ ᱵᱟᱭ ᱮᱠᱥᱮᱯᱴ ᱞᱮᱫᱟ, ᱛᱚ ᱟᱢ ᱟᱹᱰᱤ ᱨᱟᱹᱥᱠᱟᱹᱢ ᱵᱩᱡᱷᱟᱹᱣ ᱮᱫᱟ? ᱵᱷᱟᱭ ᱥᱟᱨ ᱡᱤ, ᱱᱚᱣᱟ ᱥᱟᱱᱟᱢ ᱠᱚ ᱠᱳᱥᱤᱥ ᱢᱮ ᱠᱤ ᱟᱢ ᱟᱜᱟᱨ ᱛᱤᱦᱤᱧ ᱤᱧ ᱵᱟᱯᱮ ᱵᱟᱲᱟᱭᱤᱧᱟᱹ ᱤᱧ ᱚᱠᱚᱭ ᱠᱟᱱᱟ, ᱛᱚ ᱚᱱᱠᱟᱱᱟᱜ ᱠᱟᱢ ᱤᱧ ᱡᱟᱹᱨᱩᱲᱤᱧ ᱠᱟᱹᱢᱤᱭᱟ᱾ ᱟᱛᱳ ᱨᱮ ᱦᱤᱡᱩᱜ ᱯᱮ, ᱜᱨᱟᱣᱩᱱᱰ ᱞᱮᱵᱮᱞ ᱨᱮ ᱦᱤᱡᱩᱜ ᱯᱮ ᱟᱨ ᱤᱧᱟᱹᱜ ᱵᱟᱨᱮᱛᱮ ᱯᱟᱛᱟᱭ ᱯᱮ ᱦᱟᱸᱜ ᱠᱤ ᱤᱧ ᱚᱠᱚᱭ ᱠᱟᱱᱟ ᱟᱨ ᱪᱮᱫ ᱞᱮᱠᱟᱧ ᱠᱟᱹᱢᱤ ᱟᱠᱟᱫᱼᱟ᱾ ᱵᱟᱠᱤ ᱟᱢ ᱫᱚ ᱦᱟᱱᱟ ᱱᱟᱣᱟ ᱰᱚᱠᱩᱢᱮᱱᱴᱥ ᱮᱢ ᱩᱫᱩᱜ ᱮᱫᱟ, ᱡᱮᱨᱚᱠᱥ ᱠᱚᱯᱤᱢ ᱩᱫᱩᱜ ᱮᱫᱟ, IRCT ᱨᱮᱱᱟᱜ ᱢᱤᱫᱴᱮᱡ ᱡᱟᱦᱟᱸ ᱴᱤᱠᱤᱴ ᱛᱟᱦᱮᱱ ᱠᱟᱱᱟ ᱚᱱᱟᱢ ᱩᱫᱩᱜ ᱮᱫᱟ᱾ ᱱᱚᱣᱟ ᱠᱚᱫᱚ ᱜᱟᱞᱟᱛ ᱪᱤᱡᱽ ᱠᱟᱱᱟ᱾ ᱟᱜᱟᱨ ᱟᱢ ᱢᱤᱫᱴᱮᱡ ᱨᱤᱯᱳᱨᱴᱟᱨ ᱠᱟᱱᱟᱢ ᱟᱨ ᱟᱢᱮᱢ ᱞᱟᱹᱭᱫᱟ ᱠᱤ ᱤᱧ ᱜᱤᱫᱽᱨᱟᱹ ᱦᱚᱸᱧ ᱯᱟᱲᱦᱟᱣᱮᱫ ᱠᱚᱣᱟ, ᱛᱚ ᱟᱢ ᱫᱚ ᱢᱤᱫᱴᱮᱡ ᱢᱚᱛᱞᱚᱵ ᱴᱤᱪᱟᱨ ᱦᱚᱸ ᱠᱟᱱᱟᱢ, ᱛᱚ ᱴᱤᱪᱟᱨᱟᱜ ᱢᱮᱱᱴᱟᱞᱤᱴᱤ ᱫᱚ ᱱᱚᱝᱠᱟ ᱵᱟᱝ ᱛᱟᱦᱮᱱ ᱪᱟᱹᱦᱤ ᱥᱟᱨ ᱡᱤ᱾ ᱥᱟᱱᱟᱢ ᱠᱷᱚᱱ ᱯᱟᱦᱞᱮ ᱟᱢᱤᱧ ᱢᱮᱛᱟᱢ ᱠᱟᱱᱟ, ᱴᱤᱪᱟᱨᱟᱜ ᱢᱮᱱᱴᱟᱞᱤᱴᱤ ᱫᱚ ᱱᱚᱝᱠᱟ ᱵᱟᱝ ᱛᱟᱦᱮᱱ ᱪᱟᱹᱦᱤ ᱥᱟᱨ ᱡᱤ᱾ ᱡᱟᱦᱟᱸ ᱛᱤᱱᱟᱹᱜ ᱜᱮ ᱴᱤᱪᱟᱨ ᱢᱮᱱᱟᱜ ᱠᱚᱣᱟ, ᱴᱤᱪᱟᱨ ᱦᱤᱥᱟᱹᱵ ᱛᱮ ᱥᱚᱪ ᱢᱮ ᱠᱤ ᱟᱢ ᱪᱮᱫ ᱮᱢ ᱪᱮᱠᱟ ᱫᱟᱲᱮᱭᱟᱜᱼᱟ᱾ ᱟᱵᱚ ᱥᱟᱱᱛᱟᱞ ᱥᱚᱢᱟᱡᱽ ᱟᱢᱮᱢ ᱵᱟᱧᱪᱟᱣ ᱨᱮᱱᱟᱜ ᱮᱢ ᱠᱳᱥᱤᱥ ᱮᱫᱟ, ᱟᱵᱚᱣᱟᱜ ᱫᱷᱚᱨᱚᱢ ᱠᱳᱰ ᱨᱮᱱᱟᱜ ᱮᱢ ᱢᱟᱝ ᱨᱮᱱᱟᱜ ᱮᱢ ᱠᱳᱥᱤᱥ ᱮᱫᱟ, ᱥᱚᱨᱠᱟᱨ ᱥᱟᱶ ᱮᱢ ᱞᱟᱹᱲᱦᱟᱹᱭ ᱠᱟᱱᱟ, ᱥᱮᱱᱴᱨᱟᱞ ᱜᱚᱨᱢᱮᱱᱴ, ᱨᱮᱞ ᱜᱚᱨᱢᱮᱱᱴ ᱥᱟᱶ ᱟᱢᱮᱢ ᱞᱟᱹᱲᱦᱟᱹᱭ ᱠᱟᱱᱟ, ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ, ᱟᱵᱚᱣᱟᱜ ᱥᱚᱢᱟᱡᱽ ᱞᱟᱹᱜᱤᱫ ᱡᱟᱦᱟᱱᱟᱜ ᱮᱢ ᱠᱟᱹᱢᱤᱭᱮᱫᱟ᱾ ᱞᱮᱠᱤᱱ ᱡᱟᱦᱟᱸᱴᱟᱜ ᱱᱚᱣᱟ ᱠᱟᱛᱷᱟᱢ ᱢᱮᱱ ᱠᱮᱫᱟ ᱠᱤ ᱪᱮᱞᱮᱧᱡᱽ ᱤᱧ ᱮᱢᱟᱭ ᱠᱟᱱᱟ, ᱚᱱᱟ ᱪᱮᱞᱮᱧᱡᱽ ᱯᱟᱭᱥᱟ ᱛᱮᱜᱮ ᱟᱢ ᱡᱟᱦᱟᱸ ᱚᱱᱠᱟᱱᱤᱡ ᱜᱤᱫᱽᱨᱟᱹ ᱢᱮᱱᱟᱜ ᱠᱚᱣᱟ, ᱡᱟᱦᱟᱸ ᱟᱵᱚ ᱥᱟᱱᱛᱟᱞ ᱨᱮᱱ ᱛᱤᱱᱟᱹᱜ ᱠᱚᱢᱡᱳᱨ ᱠᱚᱢᱡᱳᱨ ᱜᱤᱫᱽᱨᱟᱹ ᱢᱮᱱᱟᱜ ᱠᱚᱣᱟ, ᱟᱢ ᱴᱤᱪᱟᱨ ᱠᱟᱱᱟᱢ ᱛᱚ ᱱᱚᱣᱟ ᱠᱟᱛᱷᱟ ᱟᱹᱰᱤ ᱵᱷᱟᱹᱞᱤ ᱵᱷᱟᱵᱽᱛᱮᱢ ᱵᱟᱲᱟᱭᱟ, ᱩᱱᱠᱩ ᱜᱤᱫᱽᱨᱟᱹ ᱰᱮᱵᱷᱞᱚᱯ ᱨᱮᱱᱟᱜ ᱠᱳᱥᱤᱥ ᱢᱮ᱾ ᱚᱱᱠᱟᱱ ᱦᱚᱲ ᱦᱮᱞᱯ ᱠᱚᱢᱮ ᱡᱟᱦᱟᱸ ᱫᱚ ᱦᱮᱞᱯᱞᱮᱥ ᱦᱚᱲ ᱢᱮᱱᱟᱜ ᱠᱚᱣᱟ᱾ ᱟᱢᱟᱜ ᱪᱮᱱᱮᱞ ᱨᱮ ᱥᱤᱨᱤᱯ ᱚᱨ ᱥᱤᱨᱤᱯ ᱪᱮᱫ ᱞᱮᱠᱟᱱᱟᱜ ᱵᱷᱤᱰᱤᱭᱳ ᱢᱮᱱᱟᱜ ᱛᱟᱢᱟ, ᱚᱱᱟ ᱫᱚ ᱡᱚᱛᱚ ᱫᱤᱥᱚᱢ ᱦᱚᱲ ᱠᱚ ᱧᱮᱞ ᱠᱟᱜ ᱜᱮᱭᱟ, ᱴᱷᱤᱠ ᱥᱮ? ᱚᱱᱟ ᱵᱷᱤᱰᱤᱭᱳ ᱨᱮᱱᱟᱜ ᱤᱭᱟᱹ ᱫᱚ ᱟᱞᱚᱢ ᱮᱢᱟᱣ ᱠᱚᱣᱟ ᱠᱤ ᱚᱱᱟ ᱵᱷᱤᱰᱤᱭᱳ ᱨᱮ ᱤᱧ ᱧᱮᱞ ᱛᱤᱧ ᱯᱮ ᱪᱮᱫ ᱪᱮᱫ ᱤᱧ ᱪᱤᱠᱟᱹᱣ ᱠᱟᱜᱼᱟ᱾ ᱟᱜᱟᱨ ᱟᱢ ᱥᱟᱹᱨᱤᱜᱮ ᱥᱚᱢᱟᱡᱽ ᱥᱩᱥᱟᱹᱨᱤᱭᱟᱹ ᱠᱟᱱᱟᱢ, ᱛᱚ ᱚᱱᱠᱟᱱᱟᱜ ᱠᱟᱹᱢᱤ ᱠᱟᱹᱢᱤ ᱢᱮ ᱡᱟᱦᱟᱸ ᱫᱚ ᱡᱚᱛᱚ ᱫᱤᱥᱚᱢ ᱦᱚᱲ ᱠᱚ ᱫᱤᱥᱚᱢᱮ᱾ ᱜᱟᱛᱮ ᱠᱚ, ᱩᱥᱠᱮ ᱵᱟᱫ ᱦᱩᱭᱩᱜ ᱠᱟᱱᱟ ᱵᱷᱩᱥ ᱜᱩᱰᱩ᱾ ᱱᱩᱭ ᱵᱷᱩᱥ ᱜᱩᱰᱩ ᱢᱮᱱᱟᱭᱟ ᱡᱟᱦᱟᱸ, ᱱᱩᱭ ᱦᱚᱸ ᱥᱤᱨᱤᱯ ᱚᱨ ᱥᱤᱨᱤᱯ ᱢᱚᱛᱞᱚᱵ ᱱᱩᱭ ᱛᱟᱭᱚᱢ ᱨᱮᱜᱮ ᱯᱟᱲᱟᱣ ᱠᱟᱱᱟᱭ᱾ ᱠᱚᱱᱴᱮᱱᱴ ᱱᱤᱛᱚᱜ ᱟᱹᱰᱤ ᱥᱚᱥᱛᱟ ᱛᱮ ᱱᱩᱭ ᱦᱚᱸᱭ ᱧᱟᱢ ᱮᱫᱟ ᱟᱨ ᱱᱩᱭ ᱛᱟᱭᱚᱢ ᱨᱮᱜᱮ ᱯᱟᱲᱟᱣ ᱠᱟᱱᱟᱭ᱾ ᱦᱟᱞᱟᱸᱠᱤ ᱵᱷᱩᱥ ᱜᱩᱰᱩ ᱫᱚ ᱟᱭᱟᱜ ᱡᱟᱭᱜᱟ ᱨᱮ ᱵᱤᱞᱠᱩᱞᱮ ᱥᱟᱹᱦᱤ ᱜᱮᱭᱟ᱾ ᱩᱱᱤ ᱫᱚ ᱡᱮ ᱱᱩᱭ ᱜᱟᱞᱟᱛ ᱮ ᱨᱚᱲ ᱠᱟᱜ, ᱥᱤᱨᱯ ᱚᱱᱟ ᱜᱟᱞᱟᱛ ᱠᱟᱛᱷᱟ ᱛᱮᱜᱮ ᱱᱩᱭ ᱫᱚ ᱩᱱᱟᱹᱜ ᱡᱟᱹᱥᱛᱤᱭᱮ ᱢᱚᱛᱞᱚᱵ ᱮ ᱯᱟᱨᱮᱥᱟᱱ ᱨᱮᱱᱟᱜ ᱮ ᱠᱳᱥᱤᱥ ᱮᱫᱟ᱾ ᱟᱨ ᱪᱮᱫᱟᱜ ᱵᱟᱝ, ᱪᱮᱫᱟᱜ ᱥᱮ ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱱᱚᱝᱠᱟᱱ ᱵᱟᱹᱲᱤᱡ ᱦᱚᱲ ᱠᱚ ᱛᱟᱦᱮᱱᱟ ᱟᱨ ᱱᱚᱝᱠᱟᱱᱟᱜ ᱵᱟᱹᱲᱤᱡ ᱠᱟᱛᱷᱟ ᱩᱱᱠᱩ ᱢᱚᱪᱟ ᱠᱷᱚᱱ ᱩᱰᱩᱠᱚᱜᱼᱟ, ᱛᱚ ᱪᱮᱫᱟᱜ ᱩᱱᱠᱩ ᱵᱟᱵᱚᱱ ᱵᱤᱨᱳᱫᱷ ᱠᱚᱣᱟ? ᱵᱤᱨᱳᱫᱷ ᱪᱟᱹᱦᱤ, ᱵᱤᱞᱠᱩᱞ ᱵᱤᱨᱳᱫᱷ ᱪᱟᱹᱦᱤ ᱜᱟᱛᱮ ᱠᱚ᱾ ᱛᱚ ᱚᱱᱟ ᱛᱮᱜᱮ ᱵᱷᱩᱥ ᱜᱩᱰᱩ ᱫᱚ ᱟᱭᱟᱜ ᱡᱟᱭᱜᱟ ᱨᱮ ᱵᱤᱞᱠᱩᱞᱮ ᱥᱟᱹᱦᱤ ᱜᱮᱭᱟ᱾ ᱵᱟᱹᱠᱤ ᱟᱵᱚᱨᱮᱱ ᱡᱟᱦᱟᱸ ᱫᱤᱥᱚᱢ ᱦᱚᱲ ᱢᱮᱱᱟᱜ ᱠᱚ, ᱩᱱᱠᱩ ᱦᱤᱥᱟᱹᱵ ᱛᱮ ᱫᱚ ᱵᱟᱱᱟ ᱦᱚᱲ ᱜᱮ ᱠᱟᱹᱦᱤ ᱱᱟ ᱠᱟᱹᱦᱤ ᱛᱷᱚᱲᱟ ᱵᱚᱦᱩᱛ ᱢᱤᱥᱴᱮᱠ ᱢᱮᱱᱟᱜ ᱛᱟᱹᱠᱤᱱᱟ, ᱟᱨ ᱩᱱᱠᱤᱱᱟᱜ ᱢᱤᱥᱴᱮᱠ ᱟᱹᱠᱤᱱ ᱤᱢᱯᱨᱩᱵᱷ ᱪᱟᱹᱦᱤ, ᱟᱨ ᱚᱱᱟ ᱤᱢᱯᱨᱩᱵᱷ ᱠᱟᱛᱮ ᱟᱵᱚᱣᱟᱜ ᱥᱚᱢᱟᱡᱽ ᱞᱟᱹᱜᱤᱫ ᱟᱜᱟᱨ ᱵᱷᱤᱰᱤᱭᱳ ᱵᱮᱱ ᱵᱮᱱᱟᱣ ᱮᱫᱟ, ᱛᱚ ᱟᱵᱚᱣᱟᱜ ᱥᱚᱢᱟᱡᱽ ᱞᱟᱹᱜᱤᱫ ᱵᱤᱞᱠᱩᱞ ᱥᱚᱪ ᱪᱟᱹᱦᱤ᱾ ᱛᱤᱦᱤᱧ ᱥᱤᱨᱤᱯ ᱟᱵᱚ ᱥᱚᱢᱟᱡᱽ, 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 ᱥᱚᱢᱟᱡᱽ ᱨᱚᱲ ᱠᱟᱛᱮ ᱥᱤᱨᱤᱯ ᱚᱨ ᱥᱤᱨᱤᱯ ᱟᱵᱚ ᱦᱚᱲ ᱵᱚᱱ ᱟᱯᱱᱟᱨ ᱥᱮᱫ ᱵᱚᱱ ᱮᱴᱨᱟᱠᱴ ᱮᱫ ᱠᱚᱣᱟ ᱠᱤ ᱦᱮᱸ, ᱥᱚᱢᱟᱡᱽ ᱨᱮ ᱵᱟᱨᱮᱛᱮ, ᱥᱚᱢᱟᱡᱽ ᱵᱟᱨᱮᱛᱮᱧ ᱨᱚᱲ ᱮᱫᱟ᱾ ᱵᱷᱟᱭ, ᱥᱚᱢᱟᱡᱽ ᱠᱮ ᱞᱤᱭᱮ ᱟᱢ ᱪᱮᱫ ᱮᱢ ᱪᱤᱠᱟᱹᱣ ᱟᱠᱟᱫᱼᱟ? ᱟᱢ ᱥᱚᱢᱟᱡᱽ ᱠᱮ ᱞᱤᱭᱮ ᱪᱮᱫ ᱮᱢ ᱪᱤᱠᱟᱹᱣ ᱟᱠᱟᱫᱼᱟ, ᱱᱚᱣᱟ ᱦᱚᱸ ᱛᱚ ᱩᱫᱩᱜ ᱢᱮ᱾ ᱛᱤᱦᱤᱧ ᱟᱵᱚᱣᱟᱜ ᱥᱚᱢᱟᱡᱽ ᱟᱵᱚ ᱵᱟᱧᱪᱟᱣ ᱨᱮᱱᱟᱜ ᱵᱚᱱ ᱠᱳᱥᱤᱥ ᱮᱫᱟ, ᱞᱮᱠᱤᱱ ᱟᱵᱚᱣᱟᱜ ᱥᱚᱢᱟᱡᱽ ᱨᱮᱱᱟᱜ ᱡᱟᱦᱟᱸ ᱱᱤᱭᱩ ᱢᱮᱱᱟᱜᱼᱟ, ᱚᱱᱟᱜᱮ ᱟᱵᱚ ᱥᱴᱨᱚᱝ ᱨᱮᱱᱟᱜ ᱵᱟᱵᱚᱱ ᱠᱳᱥᱤᱥ ᱮᱫᱟ, ᱛᱚ ᱪᱤᱠᱟᱹᱛᱮ ᱵᱟᱧᱪᱟᱜᱼᱟ? ᱢᱤᱫᱴᱮᱡ ᱟᱸᱫᱷᱤ ᱦᱤᱡᱩᱜ ᱠᱟᱱᱟ, ᱛᱚ ᱚᱱᱟ ᱟᱸᱫᱷᱤ ᱠᱷᱚᱱ ᱟᱜᱟᱨ ᱟᱢ ᱢᱟᱱ ᱞᱮ ᱪᱷᱟᱛ ᱨᱮ ᱠᱟᱯᱲᱟᱢ ᱫᱚᱦᱚ ᱠᱟᱜᱼᱟ, ᱛᱚ ᱚᱱᱟ ᱠᱟᱯᱲᱟ ᱚᱪᱚᱜ ᱦᱩᱭᱩᱜ ᱛᱟᱢᱟ ᱥᱮ ᱟᱸᱫᱷᱤ ᱜᱮᱢ ᱨᱚᱠᱟᱣᱟ? ᱵᱟᱢ ᱨᱚᱠᱟᱣ ᱫᱟᱲᱮᱭᱟᱜᱼᱟ ᱟᱸᱫᱷᱤ ᱫᱚ᱾ ᱛᱚ ᱟᱢ ᱫᱚ ᱠᱟᱯᱲᱟ ᱜᱮ ᱚᱪᱚᱜ ᱦᱩᱭᱩᱜ ᱛᱟᱢᱟ, ᱚᱱᱟ ᱠᱷᱚᱱ ᱠᱩᱪ ᱩᱯᱟᱭ ᱥᱮᱸᱫᱽᱨᱟ ᱦᱩᱭᱩᱜ ᱛᱟᱢᱟ᱾ ᱛᱚ ᱚᱱᱠᱟ ᱜᱮ ᱠᱩᱪ ᱱᱩᱠᱤᱱ ᱵᱟᱱᱟᱨ ᱭᱩᱴᱩᱵᱟᱨ ᱦᱚᱸ ᱩᱯᱟᱹᱭ ᱪᱟᱹᱦᱤ, ᱭᱟ ᱡᱟᱦᱟᱸ ᱛᱤᱱᱟᱹᱜ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱩᱱᱠᱩ ᱠᱩᱪ ᱩᱯᱟᱭ ᱪᱟᱹᱦᱤ, ᱛᱟᱵ ᱜᱮ ᱟᱵᱚᱣᱟᱜ ᱥᱚᱢᱟᱡᱽ ᱞᱟᱦᱟ ᱥᱮᱫ ᱵᱟᱲᱦᱟᱜᱼᱟ᱾ ᱣᱮᱞ, ᱡᱟᱦᱟᱸ ᱢᱟᱞᱛᱤ ᱫᱤᱫᱤ ᱢᱮᱱᱟᱭᱟ, ᱩᱱᱤ ᱞᱟᱹᱜᱤᱫ ᱫᱚ ᱥᱮᱞᱭᱩᱴ ᱢᱮᱱᱟᱜᱼᱟ, ᱟᱹᱰᱤ ᱟᱹᱰᱤ ᱡᱚᱦᱟᱨ ᱫᱤᱫᱤ, ᱟᱨ ᱱᱚᱝᱠᱟ ᱜᱮ ᱟᱢᱟᱜ ᱠᱟᱹᱢᱤ ᱵᱤᱞᱠᱩᱞ ᱠᱚᱱᱴᱤᱱᱤᱭᱩ ᱛᱟᱵᱚᱱ ᱢᱮ᱾ ᱟᱢ ᱧᱮᱞ ᱠᱟᱛᱮ ᱟᱨᱦᱚᱸ ᱟᱭᱢᱟ ᱜᱟᱱ ᱡᱟᱦᱟᱸ ᱟᱹᱫᱤᱵᱟᱹᱥᱤ ᱢᱚᱦᱤᱞᱟ ᱢᱮᱱᱟᱜ ᱠᱚᱣᱟ, ᱩᱱᱠᱩ ᱤᱱᱥᱯᱟᱭᱨᱮᱥᱚᱱ ᱠᱚ ᱦᱟᱛᱟᱣᱟ ᱟᱨ ᱞᱟᱦᱟ ᱥᱮᱫ ᱠᱩᱪ ᱟᱨ ᱱᱚᱝᱠᱟ ᱜᱮ ᱤᱭᱩᱱᱤᱠ ᱠᱟᱹᱢᱤ ᱨᱮᱱᱟᱜ ᱠᱚ ᱠᱳᱥᱤᱥᱟ᱾ ᱱᱤᱛᱚᱜ ᱟᱭᱢᱟ ᱦᱚᱲ ᱠᱚ ᱢᱮᱱᱫᱟ ᱠᱤ ᱩᱱᱤ ᱪᱤᱠᱟᱹᱛᱮ ᱵᱷᱟᱭᱨᱟᱞ ᱮᱱᱟ? ᱜᱟᱛᱮ ᱠᱚ, ᱱᱚᱣᱟ ᱫᱩᱱᱤᱭᱟᱹ ᱨᱮᱫᱚ ᱥᱤᱨᱯ ᱩᱱᱠᱩ ᱦᱚᱲ ᱜᱮᱠᱚ ᱵᱷᱟᱭᱨᱟᱞᱚᱜ ᱠᱟᱱᱟ ᱡᱟᱦᱟᱸ ᱫᱚ ᱠᱩᱪ ᱤᱭᱩᱱᱤᱠ ᱠᱚ ᱠᱟᱹᱢᱤᱭᱮᱫᱟ᱾ ᱟᱨ ᱢᱟᱞᱛᱤ ᱫᱤᱫᱤᱭᱟᱜ ᱠᱟᱢ ᱡᱟᱦᱟᱸ ᱢᱮᱱᱟᱜᱼᱟ, ᱚᱱᱟ ᱫᱚ ᱵᱤᱞᱠᱩᱞ ᱤᱭᱩᱱᱤᱠ ᱜᱮᱭᱟ, ᱡᱟᱦᱟᱸ ᱣᱟᱡᱟ ᱛᱮ ᱩᱱᱤ ᱵᱷᱟᱭᱨᱟᱞ ᱠᱟᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱭᱟᱨ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ ᱦᱟᱸᱜ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾